ᱦᱟᱭ, ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ ᱥᱟᱱᱟᱢ ᱠᱚ? ᱜᱩᱰ ᱟᱯᱷᱴᱟᱨᱱᱩᱱ᱾ ᱟᱨ ᱢᱚᱴᱟᱢᱩᱴᱤ ᱱᱟᱦᱟᱜ ᱤᱧ ᱫᱚ ᱱᱟᱦᱟᱜ ᱛᱟᱵᱚ ᱱᱟᱯᱟᱭ ᱜᱮ ᱦᱤᱱᱟᱹᱧᱟ᱾ ᱟᱨ ᱱᱚᱣᱟ ᱡᱟᱨᱟᱞ ᱡᱟᱨᱟᱞ ᱥᱤᱛᱩᱝ ᱨᱮ ᱟᱨ ᱟᱹᱰᱤ ᱵᱷᱮᱜᱟᱨ ᱩᱫᱽᱜᱟᱹᱨ ᱛᱟᱵᱚ ᱵᱩᱡᱷᱟᱹᱜ ᱠᱟᱱᱟ᱾ ᱱᱚᱜᱼᱚᱭ 3-4 ᱫᱤᱱ ᱦᱩᱭᱱᱟ, ᱢᱟᱱᱮ ᱟᱹᱰᱤ ᱵᱟᱝ ᱡᱩᱛᱟᱹ ᱜᱩᱞᱜᱩᱞᱟᱹ ᱜᱮ ᱵᱩᱡᱷᱟᱹᱜ ᱠᱟᱱᱟ, ᱦᱚᱲᱢᱚ ᱡᱤᱣᱤ ᱠᱚ ᱢᱟᱱᱮ ᱵᱮᱥ ᱜᱮ ᱵᱟᱭ ᱵᱩᱡᱷᱟᱹᱜ ᱠᱟᱱᱟ᱾ ᱩᱢᱩᱞ ᱨᱮ ᱛᱟᱦᱮᱸ ᱠᱟᱛᱮ ᱦᱚᱸ ᱛᱟᱵᱚ ᱯᱩᱨᱟᱹ ᱩᱫᱽᱜᱟᱹᱨ ᱠᱟᱱᱟ ᱱᱟᱦᱟᱜ, ᱦᱮᱸ ᱪᱮ? ᱟᱨ ᱥᱤᱛᱩᱝ ᱢᱟ ᱟᱹᱰᱤ ᱵᱷᱮᱜᱟᱨ ᱮ ᱥᱤᱛᱩᱝ ᱟᱠᱟᱫ, ᱟᱹᱰᱤ ᱵᱷᱚᱭᱟᱱᱚᱠ ᱥᱤᱛᱩᱝ ᱠᱟᱱᱟ ᱱᱤᱭᱟᱹ ᱵᱟᱨᱥᱤᱧᱟᱜ᱾ ᱟᱨ ᱡᱟᱦᱟᱸ ᱪᱮ ᱱᱟᱦᱟᱜ ᱵᱟᱨᱦᱮ ᱠᱚᱨᱮᱢ ᱚᱰᱚᱠ ᱵᱟᱲᱟᱜ ᱠᱷᱟᱱ ᱫᱚ ᱢᱟᱱᱮ ᱱᱚᱜᱼᱚ ᱱᱚᱝᱠᱟ ᱵᱮᱦᱩᱥ ᱦᱚᱸ ᱦᱩᱭ ᱫᱟᱲᱮᱭᱟᱜ ᱜᱮᱪᱚᱝ᱾ ᱟᱨ ᱚᱱᱟ ᱞᱮᱠᱟᱛᱮ ᱱᱟᱦᱟᱜ ᱡᱟᱦᱟᱸ ᱱᱟᱦᱟᱜ ᱠᱚ ᱢᱮᱱ ᱦᱚᱪᱚ ᱟᱠᱟᱫᱼᱟ, ᱡᱟᱦᱟᱸ ᱪᱮ ᱥᱤᱛᱩᱝ ᱠᱚᱨᱮ ᱡᱩᱫᱤᱢ ᱚᱰᱚᱠᱚᱜᱼᱟ, ᱫᱟᱜ ᱵᱚᱛᱚᱞ ᱠᱚ ᱱᱤᱦᱟᱹᱛ ᱥᱟᱵ ᱫᱚᱨᱠᱟᱨ᱾ ᱟᱨ ᱦᱟᱢᱟᱞ ᱨᱟᱣᱟᱞ ᱠᱟᱹᱢᱤ ᱠᱚᱫᱚ ᱮᱠᱟᱞ ᱜᱮ ᱵᱟᱭ ᱫᱚᱨᱠᱟᱨᱚᱜ ᱠᱟᱱᱟ ᱱᱚᱣᱟ ᱥᱤᱛᱩᱝ ᱨᱮ᱾ ᱟᱨ ᱱᱟᱥᱮᱱᱟᱜ ᱵᱚᱰᱤ ᱨᱮᱥᱴ ᱛᱟᱦᱮᱸ ᱫᱚᱨᱠᱟᱨ, ᱡᱟᱦᱟᱸ ᱪᱮ ᱩᱢᱩᱞ ᱨᱮ ᱛᱟᱦᱮᱸ ᱫᱚᱨᱠᱟᱨ᱾ ᱛᱚ ᱟᱹᱰᱤ ᱵᱷᱮᱜᱟᱨ ᱜᱮ ᱡᱟᱦᱟᱸ ᱪᱮ ᱥᱤᱛᱩᱝ ᱠᱟᱱᱟ, ᱟᱨ ᱚᱱᱠᱟ ᱢᱟ ᱱᱟᱦᱟᱜ ᱦᱚᱭ ᱫᱟᱜ ᱞᱮᱠᱟ ᱦᱚᱸ ᱵᱩᱡᱷᱟᱹᱜ ᱠᱟᱱ ᱜᱮᱭᱟ, ᱠᱤᱱᱛᱩ ᱦᱚᱭ ᱫᱟᱜ ᱠᱚᱫᱚ ᱱᱟᱦᱟᱜ ᱛᱟᱵᱚ ᱵᱟᱹᱪᱩᱜ ᱟᱹᱱᱤᱡ᱾ ᱛᱚ ᱧᱤᱫᱟᱹ ᱦᱚᱸ ᱚᱱᱠᱟ ᱡᱚᱵᱚᱨᱡᱚᱥᱛ ᱜᱮ ᱩᱫᱽᱜᱟᱹᱨ ᱠᱟᱱᱟ, ᱟᱹᱰᱤ ᱵᱟᱝ ᱡᱩᱛᱟᱹ, ᱡᱟᱹᱯᱤᱫ ᱦᱚᱸ ᱟᱹᱰᱤ ᱢᱩᱥᱠᱤᱞᱮᱢ ᱵᱩᱡᱷᱟᱹᱣᱟ, ᱢᱟᱱᱮ ᱯᱩᱨᱟᱹ ᱚᱪᱚᱜ ᱯᱷᱩᱨᱪᱟᱹ ᱠᱟᱛᱮ ᱡᱟᱹᱯᱤᱫ ᱥᱟᱱᱟᱢᱟ, ᱦᱮᱸ ᱪᱮ ᱵᱟᱝ? ᱛᱚ ᱴᱷᱤᱠ ᱜᱮᱭᱟ, ᱚᱱᱠᱟ ᱠᱟᱛᱷᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚ ᱟᱹᱰᱤ ᱡᱚᱵᱚᱨᱡᱚᱥᱛ, ᱟᱹᱰᱤ ᱥᱩᱯᱟᱨ ᱦᱤᱴ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱨ ᱚᱱᱟ ᱪᱮᱫ ᱵᱷᱤᱰᱤᱭᱳ ᱠᱟᱱᱟ, ᱟᱯᱮ ᱥᱟᱱᱟᱢ ᱠᱚᱯᱮ ᱟᱸᱡᱚᱢ ᱞᱮᱠᱷᱟᱱ ᱦᱟᱦᱟᱲᱟ ᱜᱮᱯᱮ ᱵᱩᱡᱷᱟᱹᱣ ᱜᱚᱫᱟ, ᱵᱟᱠᱷᱟᱱ ᱟᱹᱰᱤ ᱨᱟᱹᱜᱤ ᱜᱮᱯᱮ ᱵᱩᱡᱷᱟᱹᱣ ᱜᱚᱫᱟ᱾ ᱡᱟᱦᱟᱸ ᱪᱮ ᱱᱟᱦᱟᱜ ᱚᱱᱠᱟᱱ ᱵᱷᱤᱰᱤᱭᱳ ᱛᱮᱦᱮᱧ ᱤᱧ ᱟᱹᱜᱩᱭᱮᱫᱼᱟ ᱛᱟᱵᱚ, ᱟᱯᱮ ᱥᱟᱱᱟᱢ ᱠᱚᱯᱮ ᱵᱟᱰᱟᱭ ᱟᱠᱟᱫ ᱜᱮᱭᱟ, ᱟᱨ ᱟᱹᱰᱤ ᱡᱳᱨ ᱤᱭᱩᱴᱩᱵᱽ ᱨᱮ ᱱᱟᱦᱟᱜ ᱵᱷᱟᱭᱨᱟᱞ ᱨᱮ ᱢᱮᱱᱟᱜᱼᱟ ᱛᱟᱵᱚ, ᱯᱩᱨᱟᱹ ᱜᱩᱨᱞᱟᱹ ᱜᱩᱨᱞᱤ ᱚᱴᱟᱝ ᱵᱟᱲᱟᱭ ᱠᱟᱱᱟ, ᱴᱷᱤᱠ ᱜᱮᱭᱟ᱾ ᱛᱚ ᱚᱱᱠᱟ ᱜᱮ ᱱᱟᱦᱟᱜ ᱟᱵᱚ ᱴᱷᱮᱱ ᱦᱚᱸ ᱚᱱᱠᱟ ᱜᱮ ᱚᱴᱟᱝ ᱥᱮᱴᱮᱨ ᱦᱮᱡ ᱟᱠᱟᱱᱟ, ᱟᱨ ᱚᱱᱠᱟ ᱜᱮ ᱱᱟᱦᱟᱜ ᱚᱴᱟᱝ ᱥᱮᱴᱮᱨ ᱦᱮᱡ ᱟᱠᱟᱱ ᱤᱫᱤ ᱠᱟᱛᱮ ᱤᱧ ᱩᱭᱦᱟᱹᱨ ᱠᱮᱜᱼᱟ ᱡᱮ ᱤᱧ ᱦᱚᱸ ᱦᱟᱯᱮ ᱵᱷᱤᱰᱤᱭᱳᱧ ᱵᱮᱱᱟᱣ ᱧᱚᱜᱟ ᱟᱨ ᱫᱤᱥᱚᱢ ᱦᱚᱲ ᱠᱚᱧ ᱞᱟᱹᱭ ᱧᱚᱜ ᱟᱠᱚᱣᱟ ᱟᱨ ᱪᱮᱫ ᱞᱮᱠᱟ ᱱᱚᱝᱠᱟ ᱦᱚᱸ ᱦᱩᱭᱩᱜ ᱠᱟᱱᱟ ᱢᱮᱱᱛᱮ ᱫᱩᱱᱤᱭᱟᱹ ᱨᱮ᱾ ᱛᱚ ᱴᱷᱤᱠ ᱜᱮᱭᱟ, ᱟᱨ ᱱᱚᱣᱟ ᱫᱚ ᱱᱟᱦᱟᱜ ᱛᱟᱵᱚ ᱟᱹᱰᱤ ᱥᱩᱨ ᱥᱩᱯᱩᱨ ᱟᱹᱛᱩ ᱨᱮᱭᱟᱜ ᱠᱟᱱ ᱜᱮᱭᱟ ᱱᱟᱦᱟᱜ, ᱳᱰᱤᱥᱟ ᱵᱷᱚᱸᱡᱽ ᱫᱤᱥᱚᱢ ᱨᱮᱭᱟᱜ ᱜᱮ, ᱡᱟᱦᱟᱸ ᱱᱚᱣᱟ ᱟᱞᱮ ᱵᱚᱦᱚᱲᱫᱟ ᱥᱩᱨ, ᱡᱟᱦᱟᱸ ᱪᱮ ᱱᱟᱦᱟᱜ ᱡᱟᱢᱫᱟ ᱵᱞᱚᱠ ᱨᱮᱭᱟᱜ ᱠᱟᱛᱷᱟ ᱠᱟᱱᱟ ᱛᱟᱵᱚ ᱱᱚᱣᱟ ᱫᱚ ᱱᱟᱦᱟᱜ, ᱴᱷᱤᱠ ᱜᱮᱭᱟ᱾ ᱟᱨ ᱡᱟᱢᱫᱟ ᱵᱞᱚᱠ ᱨᱮ ᱪᱮᱫ ᱞᱮᱠᱟ ᱦᱩᱭ ᱟᱠᱟᱱᱟ ᱜᱷᱚᱴᱚᱱᱟ, ᱪᱮᱫ ᱠᱟᱱᱟ ᱚᱱᱟ ᱡᱤᱱᱤᱥ, ᱚᱱᱟ ᱟᱯᱮ ᱥᱟᱱᱟᱢ ᱠᱚᱯᱮ ᱵᱟᱲᱟᱭ ᱞᱮᱠᱷᱟᱱ ᱟᱹᱰᱤ ᱡᱳᱨ ᱯᱮ ᱟᱪᱟᱢᱵᱤᱛ ᱜᱚᱫᱚᱜᱼᱟ᱾ ᱡᱟᱦᱟᱸ ᱪᱮ ᱱᱟᱦᱟᱜ ᱜᱚᱦᱤᱨᱟ ᱟᱹᱛᱩ ᱨᱮ, ᱥᱟᱱᱛᱟᱲ ᱛᱮᱠᱚ ᱢᱮᱛᱟᱜᱟᱜᱼᱟ ᱜᱟᱹᱦᱨᱟᱹ, ᱟᱨ ᱚᱱᱟ ᱟᱹᱛᱩ ᱨᱮᱜᱮ ᱱᱟᱦᱟᱜ ᱱᱚᱝᱠᱟᱱᱟᱜ ᱜᱷᱚᱴᱚᱱᱟ ᱦᱩᱭ ᱟᱠᱟᱱᱟ, ᱡᱟᱦᱟᱸ ᱪᱮ ᱢᱤᱫ ᱵᱟᱹᱦᱩ ᱠᱩᱲᱤ ᱟᱨ ᱢᱤᱫ ᱵᱟᱹᱦᱩᱣᱟᱱ ᱠᱚᱲᱟ, ᱴᱷᱤᱠ ᱜᱮᱭᱟ, ᱱᱩᱠᱤᱱᱟᱜ ᱛᱟᱹᱠᱤᱱ ᱟᱹᱰᱤ ᱫᱤᱱ ᱠᱷᱚᱱ ᱫᱩᱞᱟᱹᱲ ᱥᱟᱹᱜᱟᱹᱭ ᱛᱚᱯᱚᱞ ᱞᱮᱱᱟ, ᱟᱨ ᱛᱤᱥ ᱫᱤᱱ ᱠᱷᱚᱱ ᱱᱟᱦᱟᱜ ᱦᱤᱨᱳᱭ ᱢᱟᱹᱰᱤᱭᱟᱹᱣ ᱟᱠᱟᱱᱟ ᱚᱱᱟ ᱫᱚ ᱱᱟᱦᱟᱜ ᱵᱟᱵᱚ ᱢᱮᱱ ᱫᱟᱲᱮᱭᱟᱜᱼᱟ, ᱠᱤᱱᱛᱩ ᱟᱹᱰᱤ ᱡᱚᱵᱚᱨᱡᱚᱥᱛ ᱠᱤᱱ ᱫᱩᱞᱟᱹᱲ ᱞᱮᱜᱼᱟ᱾ ᱚᱱᱟ ᱢᱮᱱ ᱛᱮᱜᱮ ᱱᱟᱦᱟᱜ ᱫᱤᱱ ᱦᱤᱞᱳᱜ ᱫᱚ ᱪᱟᱸᱫᱚ ᱵᱚᱸᱜᱟ ᱵᱟᱭ ᱧᱮᱞ ᱥᱟᱦᱟᱣ ᱞᱮᱫ ᱠᱤᱱᱟ᱾ ᱛᱚ ᱦᱚᱞᱟ ᱫᱚ ᱱᱟᱦᱟᱜ ᱠᱤᱱ ᱥᱟᱵ ᱧᱟᱢ ᱦᱚᱪᱚ ᱟᱠᱟᱱᱟ, ᱡᱟᱦᱟᱸ ᱪᱮ ᱱᱟᱦᱟᱜ ᱥᱮᱛᱟᱜ ᱵᱮᱲᱟ ᱵᱟᱹᱫᱽ ᱴᱟᱺᱰᱤ ᱫᱷᱟᱨᱟ ᱥᱮᱫ ᱨᱮ ᱱᱟᱦᱟᱜ ᱠᱤᱱ ᱥᱟᱵ ᱧᱟᱢ ᱦᱚᱪᱚ ᱟᱠᱟᱱᱟ᱾ ᱟᱨ ᱩᱱᱤ ᱠᱚᱲᱟ ᱫᱚ ᱢᱟᱫᱷᱮᱨ ᱦᱤᱞᱳᱜ ᱱᱟᱦᱟᱜ ᱛᱟᱵᱚ ᱦᱮᱡ ᱞᱮᱱᱟ, ᱟᱠᱚ ᱚᱲᱟᱜ ᱨᱮ ᱵᱟᱥᱟ ᱞᱮᱱᱟᱭ, ᱩᱱᱤ ᱠᱩᱲᱤ ᱚᱲᱟᱜ ᱨᱮ᱾ ᱛᱚ ᱩᱱᱤ ᱠᱩᱲᱤ ᱚᱲᱟᱜ ᱨᱮ ᱵᱟᱥᱟ ᱠᱟᱛᱮᱫ ᱵᱟᱦᱟᱨ ᱥᱮᱫ ᱱᱟᱦᱟᱜ ᱜᱚᱲᱚ ᱟᱠᱟᱫᱮᱭᱟ ᱪᱮ, ᱵᱟᱦᱟᱨ ᱥᱮᱫ ᱨᱮ ᱚᱱᱛᱮ ᱠᱤᱱ ᱟᱨᱦᱚᱸ ᱠᱤᱱ ᱫᱩᱞᱟᱹᱲ ᱧᱚᱜᱮᱜᱼᱟ ᱱᱟᱦᱟᱜ ᱛᱟᱵᱚ ᱚᱱᱟ ᱴᱟᱺᱰᱤ ᱥᱮᱫ ᱨᱮ, ᱚᱱᱟ ᱫᱚ ᱱᱟᱦᱟᱜ ᱵᱟᱹᱧ ᱢᱮᱱ ᱫᱟᱲᱮᱭᱟᱜᱼᱟ᱾ ᱠᱤᱱᱛᱩ ᱥᱮᱛᱟᱜ ᱵᱮᱲᱟ ᱱᱟᱦᱟᱜ ᱠᱚ ᱥᱟᱵ ᱟᱠᱟᱫ ᱠᱤᱱᱟ ᱵᱟᱹᱫᱽ ᱴᱟᱺᱰᱤ ᱨᱮ, ᱟᱨ ᱟᱹᱰᱤ ᱠᱮᱴᱮᱡ ᱜᱮ ᱱᱟᱦᱟᱜ ᱰᱟᱸᱴ ᱢᱚᱴ ᱠᱚ ᱛᱚᱞ ᱟᱠᱟᱫᱮᱭᱟ ᱛᱟᱵᱚ, ᱡᱟᱦᱟᱸ ᱪᱮ ᱵᱟᱨᱟᱦᱤ ᱵᱟᱵᱮᱨ ᱛᱮ, ᱚᱱᱟ ᱦᱚᱸ ᱴᱷᱤᱠ ᱜᱮᱭᱟ᱾ ᱛᱚ ᱱᱚᱜᱼᱚ ᱱᱚᱝᱠᱟ ᱱᱟᱦᱟᱜ ᱠᱚᱲᱟ ᱦᱚᱸ ᱟᱨ ᱠᱩᱲᱤ ᱦᱚᱸ ᱵᱟᱱᱟᱨ ᱜᱮᱠᱤᱱ ᱥᱚᱢᱟᱱ ᱜᱮᱭᱟ᱾ ᱚᱠᱚᱭᱟᱜ ᱠᱟᱛᱷᱟᱢ ᱢᱮᱱᱟ ᱟᱨ ᱚᱠᱚᱭ ᱫᱚ ᱵᱮᱥ ᱮᱢ ᱢᱮᱛᱟ ᱠᱤᱱᱟ, ᱚᱠᱚᱭ ᱫᱚ ᱵᱟᱹᱲᱤᱡ ᱮᱢ ᱢᱮᱛᱟ ᱠᱤᱱᱟ? ᱡᱟᱦᱟᱸ ᱪᱮ ᱱᱟᱦᱟᱜ ᱩᱱᱤ ᱦᱚᱸ ᱪᱟᱯᱲᱟ ᱟᱹᱛᱩ ᱨᱤᱱᱤᱡ ᱠᱩᱲᱤ ᱠᱟᱱᱟᱭ ᱛᱟᱵᱚ, ᱡᱟᱦᱟᱸ ᱪᱮ ᱜᱟᱹᱦᱨᱟᱹ ᱨᱮ ᱱᱟᱦᱟᱜ ᱡᱟᱶᱟᱭ ᱠᱟᱱᱟ᱾ ᱟᱨ ᱟᱡ ᱡᱟᱶᱟᱭ ᱫᱚ ᱱᱟᱦᱟᱜ ᱵᱟᱡᱟᱨ ᱱᱟᱞᱦᱟᱭ ᱪᱟᱞᱟᱣ ᱠᱟᱱᱟ ᱛᱟᱵᱚ, ᱟᱨ ᱢᱤᱫᱴᱟᱜ ᱛᱟᱭ ᱜᱤᱫᱽᱨᱟᱹ ᱫᱚ᱾ ᱟᱨ ᱚᱱᱟ ᱥᱟᱶᱛᱮ ᱡᱟᱦᱟᱸ ᱱᱟᱦᱟᱜ ᱱᱩᱭ ᱠᱟᱹᱞᱩ ᱠᱚᱲᱟ ᱱᱟᱦᱟᱜ ᱵᱚ ᱢᱮᱱᱟ, ᱦᱤᱨᱳ ᱠᱚᱲᱟ ᱱᱟᱦᱟᱜ, ᱱᱩᱭ ᱫᱚ ᱱᱟᱦᱟᱜ ᱛᱟᱵᱚ ᱡᱷᱚᱨᱟᱰᱤ ᱥᱮᱫᱟᱜ, ᱡᱟᱦᱟᱸ ᱪᱮ ᱨᱟᱸᱜᱟᱢᱟᱹᱴᱤᱭᱟᱹ ᱟᱹᱛᱩ ᱨᱤᱱᱤᱡ ᱠᱟᱱᱟ ᱱᱟᱦᱟᱜ, ᱡᱟᱦᱟᱸ ᱪᱮ ᱱᱟᱦᱟᱜ ᱡᱟᱹᱛᱤ ᱨᱮᱫᱚ ᱛᱟᱵᱚ ᱢᱩᱰᱟᱹ ᱠᱚᱲᱟ ᱠᱟᱱᱟᱭ ᱱᱟᱦᱟᱜ᱾ ᱟᱨ ᱟᱡ ᱨᱤᱱ ᱫᱚ ᱜᱤᱫᱟᱹᱨ ᱯᱤᱫᱟᱹᱨ ᱛᱟᱭ ᱯᱩᱱᱭᱟᱹ ᱯᱩᱱᱭᱟᱹ ᱛᱟᱵᱚ, ᱢᱤᱢᱤᱫ ᱜᱟᱸᱰᱟ, ᱴᱷᱤᱠᱟᱹ ᱠᱮᱜᱼᱟ ᱯᱮ? ᱢᱤᱢᱤᱫ ᱜᱟᱸᱰᱟ ᱜᱤᱫᱽᱨᱟᱹ᱾ ᱮᱱᱛᱮ ᱨᱮᱦᱚᱸ ᱜᱮ ᱱᱟᱦᱟᱜ ᱟᱡ ᱵᱟᱹᱦᱩ ᱴᱷᱮᱱ ᱵᱟᱭ ᱥᱟᱴᱟᱣ ᱞᱮᱱ ᱤᱫᱤ ᱠᱟᱛᱮ ᱱᱟᱦᱟᱜ ᱟᱡ ᱵᱟᱹᱦᱩ ᱴᱷᱮᱱ ᱨᱟᱹᱥᱠᱟᱹ ᱵᱟᱭ ᱢᱮᱴᱟᱣ ᱪᱟᱵᱟ ᱞᱮᱫ ᱠᱷᱟᱹᱛᱤᱨ ᱛᱮ ᱱᱟᱦᱟᱜ ᱟᱨ ᱢᱤᱫᱴᱟᱜ ᱮᱨᱟ ᱱᱟᱦᱟᱜ ᱮ ᱧᱟᱢ ᱟᱠᱟᱫᱮᱭᱟ ᱛᱟᱵᱚ, ᱡᱟᱦᱟᱸ ᱪᱮ ᱱᱟᱦᱟᱜ ᱜᱟᱹᱦᱨᱟᱹ ᱟᱹᱛᱩ ᱨᱮ᱾ ᱛᱚ ᱩᱱᱤ ᱠᱩᱲᱤ ᱥᱟᱶ ᱜᱮ ᱱᱟᱦᱟᱜ ᱫᱩᱞᱟᱹᱲ ᱥᱟᱹᱜᱟᱹᱭ ᱫᱚ ᱟᱹᱰᱤ ᱡᱚᱵᱚᱨᱡᱚᱥᱛ ᱠᱤᱱ ᱛᱚᱯᱚᱞ ᱟᱠᱟᱫᱼᱟ, ᱡᱟᱦᱟᱸ ᱪᱮ ᱱᱟᱦᱟᱜ ᱥᱤᱧ ᱧᱤᱫᱟᱹ ᱫᱩᱞᱟᱹᱲ ᱨᱮᱜᱮ ᱯᱩᱨᱟᱹ ᱠᱤᱱ ᱞᱟᱵᱚᱫᱷᱤᱭᱟᱹ ᱠᱟᱱᱟ, ᱡᱟᱦᱟᱸ ᱪᱮ ᱱᱟᱦᱟᱜ ᱦᱚᱲᱟᱜ ᱮᱜᱮᱨ ᱨᱩᱦᱮᱫ, ᱞᱟᱡᱟᱣ ᱵᱚᱛᱚᱨ ᱪᱮᱫ ᱦᱚᱸ ᱵᱟᱹᱠᱤᱱ ᱵᱟᱛᱟᱣ ᱮᱫᱟ᱾ ᱥᱤᱛᱩᱝ ᱨᱮ, ᱡᱟᱹᱯᱩᱫ ᱨᱮ, ᱨᱟᱵᱟᱝ ᱨᱮ, ᱢᱟᱱᱮ ᱪᱮᱫ ᱨᱮᱦᱚᱸ ᱵᱟᱹᱠᱤᱱ ᱵᱚᱛᱚᱨᱟᱫᱟ᱾ ᱟᱨ ᱧᱟᱯᱟᱢ ᱟᱠᱟᱱᱟ ᱠᱤᱱ ᱟᱨ ᱱᱤᱛᱚᱜ ᱫᱷᱟᱹᱨᱤᱡ ᱩᱱᱠᱤᱱᱟᱜ ᱫᱩᱞᱟᱹᱲ ᱥᱟᱹᱜᱟᱹᱭ ᱛᱚᱯᱚᱞ ᱟᱠᱟᱱᱟ᱾ ᱟᱨ ᱦᱚᱞᱟ ᱫᱚ ᱱᱟᱦᱟᱜ ᱛᱟᱵᱚ ᱯᱩᱨᱟᱹ ᱛᱚᱯᱚᱞ ᱥᱟᱹᱨᱤ ᱟᱠᱟᱱᱟ, ᱡᱟᱦᱟᱸ ᱪᱮ ᱱᱟᱦᱟᱜ ᱯᱩᱨᱟᱹ ᱠᱤᱱ ᱞᱟᱴᱠᱟᱣ ᱥᱟᱹᱨᱤᱭᱮᱱᱟ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱜᱮ ᱱᱟᱦᱟᱜ ᱫᱤᱱ ᱜᱮ ᱟᱹᱛᱩ ᱦᱚᱲ ᱠᱤᱝᱵᱟ ᱴᱚᱞᱟ ᱦᱚᱲ ᱦᱚᱸ ᱵᱟᱠᱚ ᱧᱮᱞ ᱥᱟᱦᱟᱣᱟ, ᱚᱱᱟ ᱥᱟᱶᱛᱮ ᱪᱟᱸᱫᱚ ᱵᱚᱸᱜᱟ ᱦᱚᱸ ᱵᱟᱭ ᱧᱮᱞ ᱥᱟᱦᱟᱣᱟ᱾ ᱛᱚ ᱚᱱᱟ ᱤᱫᱤ ᱠᱟᱛᱮ ᱜᱮ ᱱᱟᱦᱟᱜ ᱩᱱᱠᱤᱱ ᱫᱚ ᱦᱚᱞᱟ ᱫᱚᱭ ᱯᱩᱨᱟᱹᱭ ᱧᱟᱯᱟᱢ ᱩᱛᱟᱹᱨ ᱠᱟᱫ ᱠᱤᱱᱟ ᱟᱨ ᱯᱩᱨᱟᱹᱭ ᱛᱟᱯᱟᱢ ᱩᱛᱟᱹᱨ ᱠᱟᱫ ᱠᱤᱱᱟ, ᱴᱷᱤᱠ ᱜᱮᱭᱟ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ ᱧᱮᱞ ᱠᱟᱛᱮ? ᱛᱚ ᱤᱧ ᱢᱟ ᱱᱟᱦᱟᱜ ᱟᱹᱰᱤ ᱫᱩᱠᱤᱧ ᱵᱩᱡᱷᱟᱹᱣ ᱠᱮᱜᱼᱟ ᱟᱨ ᱟᱹᱰᱤ ᱡᱳᱨ ᱮᱜᱮᱨ ᱦᱚᱸ ᱥᱟᱱᱟ ᱯᱮᱭᱟ, ᱟᱹᱰᱤ ᱡᱳᱨ ᱫᱟᱫᱟᱞ ᱦᱚᱸ ᱥᱟᱱᱟ ᱯᱮᱭᱟ, ᱢᱟᱢᱟᱜ ᱜᱚᱜᱚᱡ ᱦᱚᱸ ᱥᱟᱱᱟ ᱯᱮᱭᱟ, ᱴᱷᱤᱠ ᱜᱮᱭᱟ᱾ ᱛᱚ ᱱᱚᱜᱼᱚ ᱱᱚᱝᱠᱟ ᱱᱟᱦᱟᱜ ᱩᱱᱤ ᱠᱩᱲᱤ ᱦᱚᱸ ᱪᱮᱫ ᱮᱢ ᱢᱮᱛᱟᱭᱟ, ᱡᱟᱦᱟᱸ ᱪᱮ ᱱᱟᱦᱟᱜ ᱦᱮᱨᱮᱞ ᱛᱟᱦᱮᱱ ᱛᱩᱞᱩᱡ, ᱟᱡᱤᱡ ᱦᱮᱨᱮᱞ ᱛᱟᱭ ᱡᱟᱦᱟᱸ ᱪᱮ ᱵᱟᱡᱟᱨ ᱠᱟᱹᱢᱤ ᱪᱟᱞᱟᱣ ᱠᱟᱱᱟᱭ, ᱵᱟᱡᱟᱨ ᱱᱟᱞᱦᱟᱭ ᱪᱟᱞᱟᱣ ᱠᱟᱱᱟ, ᱟᱡ ᱵᱟᱹᱦᱩ ᱱᱟᱯᱟᱭ ᱨᱮ ᱫᱚᱦᱚᱭᱟ ᱢᱮᱱᱛᱮ, ᱟᱡᱤᱡ ᱜᱤᱫᱽᱨᱟᱹᱭ ᱚᱞ ᱯᱟᱲᱦᱟᱣᱮᱭᱟ ᱢᱮᱱᱛᱮ, ᱚᱱᱟ ᱩᱭᱦᱟᱹᱨ ᱠᱟᱛᱮ ᱩᱱᱤ ᱫᱚ ᱱᱟᱦᱟᱜ ᱪᱟᱞᱟᱣ ᱠᱟᱱᱟ ᱵᱟᱡᱟᱨ ᱱᱟᱞᱦᱟ, ᱡᱟᱦᱟᱸ ᱪᱮ ᱱᱟᱦᱟᱜ ᱛᱟᱢᱤᱞᱱᱟᱰᱩ ᱪᱮ ᱠᱚᱨᱱᱟᱴᱚᱠ, ᱡᱟᱦᱳ ᱵᱮᱝᱜᱟᱞᱳᱨ ᱢᱟᱝᱜᱟᱞᱳᱨ, ᱡᱟᱦᱳ ᱚᱱᱛᱮ ᱜᱮ ᱱᱟᱦᱟᱜ᱾ ᱩᱱᱤ ᱠᱩᱲᱤ ᱚᱱᱟ ᱡᱤᱱᱤᱥ ᱵᱟᱭ ᱴᱷᱤᱠᱟᱹ ᱫᱟᱲᱮᱭᱟᱫᱟ᱾ ᱛᱚ ᱩᱱᱤ ᱠᱩᱲᱤ ᱟᱡ ᱮ ᱟᱥᱟ ᱠᱮᱜᱼᱟ ᱯᱟᱞᱮᱱᱚᱜ ᱱᱩᱭ ᱠᱚᱲᱟ ᱫᱚ ᱱᱟᱦᱟᱜ, ᱱᱩᱭ ᱦᱮᱨᱮᱞ ᱛᱤᱧ ᱫᱚ ᱱᱟᱦᱟᱜ ᱯᱟᱞᱮᱱᱚᱜ ᱵᱟᱨᱦᱮ ᱨᱮ ᱟᱡ ᱦᱚᱸ ᱮᱨᱟᱭ ᱧᱟᱢ ᱡᱚᱝ ᱠᱟᱱᱟ, ᱢᱟᱞᱮ ᱧᱟᱢ ᱡᱚᱝ ᱠᱟᱱᱟ, ᱛᱚ ᱤᱧ ᱦᱚᱸ ᱱᱚᱛᱮ ᱨᱤᱧ ᱧᱟᱢ ᱞᱮᱠᱚ ᱜᱮ ᱱᱟᱦᱟᱜ, ᱚᱱᱠᱟᱭ ᱩᱭᱦᱟᱹᱨ ᱠᱮᱜᱼᱟ ᱯᱟᱞᱮᱱᱚᱜ᱾ ᱚᱱᱟ ᱤᱫᱤ ᱠᱟᱛᱮ ᱱᱟᱦᱟᱜ ᱯᱟᱞᱮ ᱩᱱᱤ ᱫᱚ ᱩᱱᱤ ᱠᱚᱲᱟ ᱥᱟᱶ ᱱᱟᱦᱟᱜ ᱮ ᱫᱚᱦᱚ ᱟᱠᱟᱫ ᱫᱩᱞᱟᱹᱲ ᱥᱟᱹᱜᱟᱹᱭ᱾ ᱟᱨ ᱩᱱᱤ ᱦᱚᱸ ᱵᱟᱹᱦᱩᱣᱟᱱ ᱠᱚᱲᱟ ᱠᱟᱱᱟᱭ, ᱟᱨ ᱯᱩᱱᱭᱟᱹ ᱯᱩᱱᱭᱟᱹ ᱜᱤᱫᱽᱨᱟᱹ ᱛᱟᱭ, ᱯᱩᱱᱭᱟᱹ ᱯᱩᱱᱭᱟᱹ ᱜᱤᱫᱽᱨᱟᱹ ᱛᱟᱭ, ᱞᱟᱡᱟᱣ ᱥᱚᱨᱚᱢ ᱛᱟᱭ ᱵᱟᱹᱪᱩᱜ ᱟᱹᱱᱤᱡ ᱢᱚᱴᱷᱮ ᱜᱮ᱾ ᱟᱨ ᱟᱡ ᱵᱟᱹᱦᱩ ᱪᱮᱛᱟᱱ ᱨᱮ ᱩᱱᱟᱹᱜ ᱯᱟᱹᱛᱭᱟᱹᱣ ᱯᱟᱞᱮ ᱵᱟᱹᱪᱩᱜᱼᱟ, ᱩᱱᱟᱹᱜ ᱫᱩᱞᱟᱹᱲ ᱯᱟᱞᱮ ᱵᱟᱹᱪᱩᱜ ᱟᱹᱱᱤᱡ, ᱡᱟᱦᱟᱸ ᱪᱮ ᱮᱴᱟᱜ ᱵᱟᱹᱦᱩ ᱠᱩᱲᱤ ᱪᱮᱛᱟᱱ ᱨᱮ, ᱡᱟᱦᱟᱸ ᱪᱮ ᱮᱴᱟᱜ ᱵᱟᱹᱦᱩ ᱠᱩᱲᱤ ᱪᱮᱛᱟᱱ ᱨᱮ ᱱᱚᱡᱚᱨ ᱞᱟᱜᱟᱣ ᱠᱟᱛᱮ ᱫᱩᱞᱟᱹᱲ ᱥᱟᱹᱜᱟᱹᱭ ᱡᱳᱨᱫᱟᱨ ᱮ ᱛᱚᱯᱚᱞ ᱟᱠᱟᱫ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱫᱤᱥᱚᱢ ᱨᱮ ᱦᱩᱭᱩᱜ ᱠᱟᱱᱟ᱾ ᱟᱞᱮ ᱥᱩᱨ ᱫᱚ ᱱᱚᱣᱟ ᱱᱟᱦᱟᱜ ᱵᱚᱦᱚᱲᱫᱟ ᱠᱷᱚᱱ ᱫᱚᱠᱠᱷᱤᱱ ᱢᱚᱰᱷᱟ ᱨᱮ ᱛᱟᱵᱚ ᱯᱟᱲᱟᱜᱼᱟ ᱱᱟᱦᱟᱜ ᱚᱱᱟ ᱟᱹᱛᱩ ᱫᱚ᱾ ᱟᱨ ᱚᱸᱰᱮ ᱜᱮ ᱱᱟᱦᱟᱜ ᱱᱚᱝᱠᱟᱱᱟᱜ ᱜᱷᱚᱴᱚᱱᱟ ᱫᱚ ᱦᱚᱞᱟ ᱦᱩᱭ ᱟᱠᱟᱱᱟ᱾ ᱟᱫᱚ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱛᱟᱵᱚ ᱱᱚᱣᱟ ᱵᱷᱤᱰᱤᱭᱳ ᱧᱮᱞ ᱠᱟᱛᱮᱫ? ᱟᱨ ᱤᱧ ᱢᱟ ᱱᱟᱦᱟᱜ ᱚᱱᱠᱟ ᱢᱟ ᱟᱹᱰᱤ ᱠᱚᱥᱴᱚ ᱜᱤᱧ ᱵᱩᱡᱷᱟᱹᱣ ᱠᱮᱜᱼᱟ, ᱨᱟᱹᱜᱤ ᱦᱚᱸ ᱵᱩᱡᱷᱟᱹᱣ ᱜᱚᱫᱚᱜ ᱜᱮᱭᱟ, ᱴᱷᱤᱠ ᱜᱮᱭᱟ᱾ ᱛᱚ ᱱᱚᱜᱼᱚ ᱱᱚᱝᱠᱟ ᱱᱟᱦᱟᱜ ᱠᱚ ᱠᱟᱹᱢᱤ ᱠᱟᱱᱟ ᱛᱟᱵᱚ ᱟᱵᱚᱨᱮᱱ ᱵᱚᱭᱦᱟ ᱠᱚ ᱠᱤᱝᱵᱟ ᱟᱵᱚᱨᱮᱱ ᱵᱚᱭᱦᱟ ᱢᱤᱥᱨᱟ ᱠᱚᱦᱚᱸ ᱱᱟᱦᱟᱜ, ᱴᱷᱤᱠ ᱜᱮᱭᱟ᱾ ᱛᱚ ᱱᱚᱣᱟ ᱡᱤᱱᱤᱥ ᱱᱚᱝᱠᱟ ᱟᱞᱚᱢ ᱵᱚ ᱠᱟᱹᱢᱤ ᱢᱟ᱾ ᱟᱨ ᱦᱤᱡᱩᱜ ᱠᱟᱱ ᱫᱤᱱ ᱨᱮ ᱱᱚᱝᱠᱟ ᱜᱮ ᱡᱩᱫᱤ ᱡᱚᱛᱚ ᱦᱚᱲ ᱵᱚ ᱠᱟᱹᱢᱤᱭᱟ, ᱮᱱᱠᱷᱟᱱ ᱫᱚ ᱱᱟᱦᱟᱜ ᱯᱷᱮᱢᱤᱞᱤ ᱡᱟᱦᱟᱸ ᱪᱮ ᱱᱟᱦᱟᱜ ᱯᱚᱨᱤᱵᱟᱨ ᱫᱚ ᱯᱩᱨᱟᱹ ᱰᱟᱢᱟᱰᱳᱞ ᱩᱛᱟᱹᱨᱚᱜᱼᱟ, ᱯᱩᱨᱟᱹ ᱨᱟᱹᱯᱩᱫ ᱪᱟᱵᱟ ᱩᱛᱟᱹᱨᱚᱜᱼᱟ᱾ ᱟᱨ ᱩᱱᱤ ᱠᱩᱲᱤ ᱱᱤᱛᱚᱜ ᱱᱟᱦᱟᱜ ᱡᱩᱫᱤ ᱩᱱᱤ ᱠᱚᱲᱟ ᱠᱚ ᱵᱟᱭ ᱤᱫᱤᱭᱮᱭᱟ, ᱮᱱᱠᱷᱟᱱ ᱱᱤᱦᱟᱹᱛ ᱱᱟᱦᱟᱜ ᱰᱟᱢᱟᱰᱳᱞᱚᱜ ᱜᱮᱭᱟ, ᱡᱟᱦᱟᱸ ᱪᱮ ᱢᱩᱪᱟᱹᱫ ᱵᱮᱲᱟ ᱨᱮᱫᱚ ᱟᱡᱨᱮᱱ ᱟᱭᱳᱼᱵᱟᱵᱟ ᱴᱷᱮᱱ ᱦᱚᱸ ᱵᱟᱭ ᱪᱟᱞᱟᱣ ᱫᱟᱲᱮᱭᱟᱜᱼᱟ, ᱡᱟᱦᱟᱸ ᱪᱮ ᱟᱡᱨᱮᱱ ᱟᱭᱳᱼᱵᱟᱵᱟ ᱠᱚ ᱢᱮᱛᱟᱭᱟ, "ᱟᱢ ᱵᱟᱞᱮ ᱡᱟᱶᱟᱭ ᱞᱮᱫ ᱢᱮᱭᱟ ᱩᱱᱟᱹᱜ ᱱᱟᱯᱟᱭ ᱠᱚᱲᱟ ᱨᱮ, ᱛᱚ ᱟᱢ ᱡᱟᱶᱟᱭ ᱦᱚᱸ ᱢᱮᱱᱟᱭ ᱜᱮᱭᱟ, ᱯᱩᱭᱥᱟᱹ ᱴᱟᱠᱟ ᱦᱚᱸᱭ ᱮᱢᱟᱢ ᱠᱟᱱ ᱜᱮᱭᱟ, ᱚᱲᱟᱜ ᱫᱩᱣᱟᱹᱨ ᱦᱚᱸ ᱛᱟᱯᱮ ᱢᱮᱱᱟᱜ ᱜᱮᱭᱟ, ᱦᱮᱸ ᱪᱮ ᱵᱟᱝ? ᱮᱱᱛᱮ ᱨᱮᱦᱚᱸ ᱜᱮ ᱢᱤᱫᱴᱟᱜ ᱡᱟᱶᱟᱭ ᱛᱮ ᱵᱟᱢ ᱥᱟᱱᱛᱤ ᱞᱮᱱᱟ, ᱟᱨᱦᱚᱸ ᱡᱟᱶᱟᱭᱮᱢ ᱧᱟᱢᱮᱫ ᱠᱚᱣᱟ", ᱚᱱᱠᱟ ᱢᱟ ᱱᱤᱦᱟᱹᱛᱤ ᱱᱟᱦᱟᱜ ᱠᱚ ᱢᱮᱛᱟᱭ ᱠᱟᱱ ᱜᱮᱭᱟ᱾ ᱟᱨ ᱱᱤᱦᱟᱹᱛᱤ ᱱᱟᱦᱟᱜ ᱠᱚ ᱢᱮᱛᱟᱭ ᱜᱮᱭᱟ ᱛᱟᱭᱚᱢ ᱛᱮᱦᱚᱸ᱾ ᱛᱚ ᱚᱱᱟ ᱡᱤᱱᱤᱥ ᱩᱱᱤ ᱠᱩᱲᱤ ᱵᱟᱭ ᱩᱭᱦᱟᱹᱨ ᱞᱮᱜᱼᱟ᱾ ᱛᱚ ᱢᱩᱪᱟᱹᱫ ᱵᱮᱲᱟ ᱨᱮᱫᱚ ᱧᱩ ᱜᱩᱡᱩᱜ, ᱯᱟᱹᱥᱤ ᱜᱩᱡᱩᱜ, ᱵᱟᱠᱷᱟᱱ ᱴᱨᱮᱱ ᱞᱟᱭᱤᱱ ᱨᱮ ᱛᱮᱱ ᱜᱩᱡᱩᱜ ᱜᱮ ᱫᱤᱥᱟᱹᱭᱟᱭ, ᱟᱨ ᱵᱟᱠᱷᱟᱱ ᱫᱟᱜ ᱨᱮ ᱩᱱᱩᱢ ᱜᱩᱡᱩᱜ ᱮ ᱫᱤᱥᱟᱹᱭᱟ, ᱦᱮᱸ ᱪᱮ ᱵᱟᱝ? ᱛᱚ ᱱᱚᱜᱼᱚ ᱱᱚᱝᱠᱟ ᱦᱚᱸ ᱦᱩᱭᱩᱜ ᱠᱟᱱ ᱜᱮᱭᱟ᱾ ᱟᱨ ᱩᱱᱤ ᱠᱚᱲᱟ ᱦᱚᱸ ᱟᱡᱨᱮᱱ ᱯᱷᱮᱢᱤᱞᱤ ᱛᱟᱦᱮᱱ ᱛᱩᱞᱩᱡ, ᱯᱩᱱᱭᱟᱹ ᱯᱩᱱᱭᱟᱹ ᱜᱤᱫᱽᱨᱟᱹ ᱛᱟᱦᱮᱱ ᱛᱩᱞᱩᱡ, ᱟᱡᱟᱜ ᱩᱭᱦᱟᱹᱨ ᱟᱹᱪᱩᱨ ᱵᱟᱭ ᱛᱟᱦᱮᱸ ᱠᱟᱱᱟ, ᱡᱟᱦᱟᱸ ᱪᱮ ᱟᱨ ᱢᱤᱫᱴᱤᱡ ᱠᱩᱲᱤ ᱪᱮᱛᱟᱱ ᱨᱮ ᱱᱚᱡᱚᱨ ᱰᱟᱞᱟᱣ ᱠᱟᱛᱮ ᱟᱢ ᱫᱚ ᱱᱟᱦᱟᱜ ᱦᱩᱯᱩᱡ ᱦᱩᱯᱩᱡ ᱫᱩᱞᱟᱹᱲ ᱥᱟᱹᱜᱟᱹᱭᱮᱢ ᱛᱚᱞ ᱡᱚᱝ ᱠᱟᱱᱟ, ᱦᱩᱯᱩᱡ ᱦᱩᱯᱩᱡ ᱮᱢ ᱧᱟᱯᱟᱢ ᱠᱟᱱᱟ, ᱯᱩᱨᱟᱹ ᱢᱟᱱᱮ ᱚᱲᱟᱜ ᱫᱷᱟᱹᱨᱤᱡ ᱥᱮᱱ ᱠᱟᱛᱮ ᱯᱩᱨᱟᱹ ᱢᱚᱡᱽ ᱢᱚᱥᱛᱤᱢ ᱢᱟᱱᱮᱢ ᱨᱳᱢᱟᱱᱥᱮᱜᱼᱟ, ᱦᱮᱸ ᱪᱮ ᱵᱟᱝ? ᱱᱚᱜᱼᱚ ᱱᱚᱝᱠᱟ ᱠᱟᱛᱷᱟ᱾ ᱟᱨ ᱚᱱᱟ ᱡᱤᱱᱤᱥ ᱦᱚᱸ ᱵᱟᱭ ᱴᱷᱤᱠᱟᱹ ᱫᱟᱲᱮᱭᱟᱜ ᱠᱟᱱᱟ, ᱡᱟᱦᱟᱸ ᱪᱮ ᱮᱨᱟ ᱛᱟᱦᱮᱱ ᱛᱩᱞᱩᱡ, ᱜᱤᱫᱽᱨᱟᱹ ᱛᱟᱦᱮᱱ ᱛᱩᱞᱩᱡ ᱤᱧ ᱟᱨ ᱢᱤᱫᱴᱤᱡ ᱪᱮᱛᱟᱱ ᱨᱮ ᱱᱚᱡᱚᱨ ᱰᱟᱞᱟᱣ ᱠᱟᱛᱮ ᱢᱤᱢᱤᱫ ᱧᱤᱫᱟᱹᱧ ᱠᱚᱴᱟᱣᱟ ᱢᱤᱫᱴᱤᱡ ᱠᱩᱲᱤ ᱦᱚᱯᱚᱱ ᱥᱟᱶ, ᱢᱤᱫᱴᱤᱡ ᱚᱱᱟ ᱦᱚᱸ ᱵᱟᱹᱦᱩ ᱠᱩᱲᱤ ᱥᱟᱶ᱾ ᱟᱡ ᱡᱟᱶᱟᱭ ᱵᱟᱡᱟᱨ ᱨᱮ ᱟᱨ ᱟᱡ ᱫᱚ ᱦᱟᱸᱰᱮ ᱯᱩᱨᱟᱹ ᱮᱱᱡᱚᱭ ᱨᱮ ᱛᱟᱵᱚ, ᱴᱷᱤᱠ ᱜᱮᱭᱟ᱾ ᱟᱡ ᱡᱟᱶᱟᱭ ᱢᱟ ᱵᱤᱫᱮᱥ ᱨᱮ, ᱱᱤᱡᱚᱨ ᱮᱨᱟ ᱛᱟᱭ ᱢᱟ ᱯᱩᱨᱟᱹ ᱵᱤᱱᱫᱟᱥ ᱨᱮ᱾ ᱚᱱᱠᱟ ᱜᱮ ᱱᱟᱦᱟᱜ ᱱᱩᱭ ᱠᱚᱲᱟ ᱦᱚᱯᱚᱱᱟᱜ ᱦᱚᱸ ᱠᱟᱛᱷᱟ ᱞᱮᱠᱟ ᱛᱮᱠᱚ ᱢᱮᱱᱟ, ᱡᱟᱦᱟᱸ ᱪᱮ ᱵᱚᱭᱚᱥ ᱨᱮᱢᱟ ᱟᱹᱰᱤᱜᱟᱱ ᱜᱮ ᱧᱮᱞᱚᱜ ᱠᱟᱱᱟᱭ, ᱯᱩᱨᱟᱹ ᱢᱟᱱᱮ ᱦᱩᱭ ᱧᱚᱜ ᱟᱠᱟᱱ ᱜᱮᱭᱟ ᱛᱟᱭ, ᱡᱟᱦᱳ ᱯᱩᱱᱭᱟᱹ ᱯᱩᱱᱭᱟᱹ ᱜᱤᱫᱽᱨᱟᱹ ᱢᱟᱱᱮ ᱯᱩᱨᱟᱹ ᱠᱚᱰᱟᱭᱤᱡ ᱠᱟᱱ ᱜᱮᱭᱟ ᱦᱟᱸᱜ ᱱᱩᱭ, ᱟᱞᱚᱯᱮ ᱵᱷᱟᱹᱵᱤᱭᱟ ᱠᱚᱢ ᱫᱚ ᱱᱟᱦᱟᱜ᱾ ᱛᱚ ᱚᱱᱮ ᱚᱱᱠᱟ ᱠᱟᱛᱷᱟ᱾ ᱛᱚ ᱮᱱᱛᱮ ᱨᱮᱦᱚᱸ ᱜᱮ ᱱᱟᱦᱟᱜ ᱩᱱᱤ ᱠᱚᱲᱟ ᱦᱚᱸ ᱯᱩᱨᱟᱹ ᱡᱳᱨᱥᱳᱨᱮ ᱪᱷᱩᱴᱟᱹᱣ ᱟᱠᱟᱱᱟ, ᱥᱤᱧ ᱧᱤᱫᱟᱹ ᱪᱷᱩᱴᱟᱹᱣ ᱟᱠᱟᱱᱟ᱾ ᱟᱨ ᱚᱱᱟ ᱤᱫᱤ ᱠᱟᱛᱮ ᱜᱮ ᱱᱟᱦᱟᱜ ᱩᱱᱤ ᱠᱩᱲᱤ ᱥᱟᱶ ᱫᱩᱞᱟᱹᱲ ᱥᱟᱹᱜᱟᱹᱭ ᱢᱟᱱᱮ ᱛᱚᱯᱚᱞᱚᱜ ᱨᱮᱭᱟᱜ ᱩᱱᱤ ᱯᱩᱨᱟᱹ ᱜᱮ ᱪᱮᱥᱴᱟ ᱞᱮᱫᱼᱟᱭ᱾ ᱟᱫᱚ ᱟᱡ ᱮ ᱩᱭᱦᱟᱹᱨ ᱞᱮᱫᱼᱟ ᱯᱟᱞᱮᱱᱚᱜ, ᱢᱟᱱᱮ ᱦᱩᱯᱩᱡ ᱦᱩᱯᱩᱡ ᱞᱟᱝ ᱫᱩᱞᱟᱹᱲᱟ ᱟᱨ ᱱᱚᱝᱠᱟ ᱜᱮ ᱟᱞᱟᱝ ᱫᱚᱞᱟᱝ ᱧᱟᱯᱟᱢᱟ ᱵᱟᱨᱦᱮ ᱠᱚᱨᱮ, ᱚᱲᱟᱜ ᱠᱚᱨᱮ, ᱟᱨ ᱱᱚᱝᱠᱟ ᱜᱮ ᱦᱟᱹᱲᱩᱵ ᱦᱟᱹᱯᱟᱹᱲᱩᱵ ᱦᱩᱭᱩᱜᱼᱟ ᱯᱩᱨᱟᱹ ᱡᱚᱵᱚᱨᱡᱚᱥᱛ, ᱟᱨ ᱱᱚᱝᱠᱟ ᱜᱮᱞᱟᱝ ᱫᱩᱞᱟᱹᱲᱟ, ᱚᱱᱠᱟ ᱜᱮ ᱯᱟᱞᱮ ᱟᱥᱟ ᱞᱮᱫᱼᱟᱭ᱾ ᱟᱨ ᱢᱤᱫ ᱫᱤᱱ ᱦᱤᱞᱳᱜ ᱫᱚ ᱯᱟᱞᱮ ᱟᱞᱟᱝ ᱫᱚ ᱵᱟᱞᱟᱝ ᱥᱟᱵᱚᱜᱼᱟ, ᱵᱟᱞᱟᱝ ᱵᱷᱟᱭᱨᱟᱞᱚᱜᱼᱟ, ᱚᱱᱠᱟ ᱯᱟᱞᱮ ᱩᱭᱦᱟᱹᱨ ᱞᱮᱫᱼᱟᱭ᱾ ᱠᱤᱱᱛᱩ ᱪᱟᱸᱫᱚ ᱵᱚᱸᱜᱟ ᱵᱟᱭ ᱧᱮᱞ ᱥᱟᱦᱟᱣ ᱞᱮᱫ ᱠᱤᱱᱟ, ᱩᱱᱠᱤᱱ ᱛᱟᱵᱚ ᱛᱮᱦᱮᱧᱮ ᱯᱩᱨᱟᱹᱭ ᱥᱚᱫᱚᱨ ᱠᱟᱫ ᱠᱤᱱᱟ, ᱴᱷᱤᱠ ᱜᱮᱭᱟ᱾ ᱡᱟᱦᱟᱸ ᱪᱮ ᱦᱚᱲ ᱫᱤᱥᱚᱢ ᱦᱚᱲ ᱛᱟᱞᱟᱨᱮ ᱯᱩᱨᱟᱹᱭ ᱥᱚᱫᱚᱨ ᱠᱟᱜ ᱠᱤᱱᱟ, ᱯᱩᱨᱟᱹ ᱱᱤᱛᱚᱜ ᱫᱚ ᱵᱷᱟᱭᱨᱟᱞ ᱪᱟᱹᱞᱩ ᱟᱠᱟᱱᱟ ᱩᱱᱠᱤᱱᱟᱜ ᱛᱟᱵᱚ᱾ ᱱᱤᱭᱟᱹ ᱵᱟᱨᱥᱤᱧ ᱩᱱᱠᱤᱱᱟᱜ ᱠᱟᱛᱷᱟ ᱜᱮᱠᱚ ᱚᱠᱛᱟᱭᱮᱫᱼᱟ ᱜᱚᱴᱟ ᱫᱤᱥᱚᱢ᱾ ᱟᱨ ᱡᱟᱦᱟᱸᱭ ᱜᱮ ᱢᱳᱵᱟᱭᱤᱞ ᱛᱮ ᱵᱷᱮᱡᱟ ᱟᱢᱟᱭ, ᱱᱚᱜᱼᱚ ᱱᱚᱣᱟ ᱜᱮᱠᱚ ᱵᱷᱮᱡᱟᱭᱟ ᱛᱟᱵᱚ᱾ ᱛᱚ ᱵᱟᱨᱭᱟ ᱯᱮᱭᱟ ᱚᱱᱠᱟ ᱠᱚ ᱵᱷᱮᱡᱟ ᱟᱹᱫᱤᱧᱟ, ᱤᱧ ᱟᱹᱲᱤᱥ ᱪᱟᱵᱟᱭᱮᱱᱟ᱾ ᱱᱚᱣᱟ ᱧᱮᱞ ᱧᱮᱞ ᱛᱤᱧ ᱟᱹᱲᱤᱥ ᱪᱟᱵᱟᱭᱮᱱᱟ, ᱯᱩᱨᱟᱹ ᱠᱚ ᱵᱷᱮᱡᱟ ᱠᱮᱜᱼᱟ᱾ ᱛᱟᱨᱯᱚᱨᱮ ᱞᱟᱥᱴ ᱨᱮ ᱤᱧ ᱩᱭᱦᱟᱹᱨ ᱠᱮᱜᱼᱟ, ᱦᱟᱯᱮ ᱤᱧ ᱦᱚᱸ ᱵᱷᱤᱰᱤᱭᱳᱧ ᱵᱮᱱᱟᱣ ᱧᱚᱜᱟ ᱟᱨ ᱦᱚᱲ ᱠᱚᱧ ᱥᱚᱫᱚᱨ ᱧᱚᱜ ᱟᱠᱚᱣᱟ, ᱧᱮᱞ ᱧᱚᱜ ᱢᱟᱠᱚ ᱠᱟᱹᱡ᱾ ᱟᱨ ᱱᱚᱜᱼᱚ ᱱᱚᱝᱠᱟ ᱛᱟᱵᱚ ᱫᱤᱥᱚᱢ ᱨᱮᱠᱚ ᱠᱟᱹᱢᱤ ᱠᱟᱱᱟ᱾ ᱟᱨ ᱟᱹᱠᱤᱱᱟᱜ ᱫᱩᱞᱟᱹᱲ ᱥᱟᱹᱜᱟᱹᱭ ᱫᱚ ᱟᱹᱰᱤ ᱡᱚᱵᱚᱨᱡᱚᱥᱛ ᱦᱩᱭ ᱠᱟᱱᱟ, ᱡᱟᱦᱟᱸ ᱪᱮ ᱦᱟᱸᱜ ᱠᱩᱲᱤ ᱫᱚ ᱟᱹᱰᱤ ᱠᱚᱢ ᱵᱚᱭᱚᱥ ᱞᱮᱠᱟᱭ ᱧᱮᱞᱚᱜ ᱠᱟᱱᱟ, ᱡᱟᱦᱟᱸ ᱪᱮ ᱢᱟᱱᱮ ᱦᱟᱨᱟ ᱛᱚᱨᱟ ᱠᱩᱲᱤ ᱜᱤᱫᱽᱨᱟᱹ ᱠᱟᱱᱟᱭ, ᱢᱤᱫᱴᱟᱜ ᱜᱤᱫᱽᱨᱟᱹ ᱢᱟᱱᱮ ᱯᱮ ᱴᱷᱤᱠᱟᱹ ᱫᱟᱲᱮᱭᱟᱜ ᱠᱟᱱ ᱜᱮᱭᱟ, ᱯᱩᱨᱟᱹ ᱪᱟᱠᱟᱪᱟᱠ ᱜᱮᱭᱟ ᱛᱟᱵᱚ, ᱴᱷᱤᱠ ᱜᱮᱭᱟ᱾ ᱟᱥᱟᱭ ᱠᱷᱟᱱᱮ ᱟᱨᱦᱚᱸ ᱵᱟᱨᱭᱟ ᱯᱮᱭᱟ ᱴᱷᱮᱱᱮ ᱡᱟᱶᱟᱭᱚᱜᱼᱟ, ᱩᱱᱤ ᱫᱚ ᱚᱱᱠᱟᱱᱤᱡ ᱠᱟᱱᱟᱭ᱾ ᱟᱨ ᱠᱚᱲᱟ ᱫᱚᱯᱮ ᱧᱮᱞᱮ ᱠᱟᱱ ᱜᱮᱭᱟ, ᱯᱩᱨᱟᱹ ᱢᱟᱱᱮ ᱵᱚᱭᱚᱥᱠᱚ ᱫᱷᱟᱨᱟ ᱜᱮ ᱦᱩᱭ ᱟᱠᱟᱱᱟᱭ ᱠᱟᱹᱡ, ᱪᱮᱫᱟᱜ ᱥᱮ ᱩᱱᱤ ᱫᱚ ᱟᱨᱦᱚᱸ ᱛᱤᱱᱟᱹᱜ ᱜᱟᱱ ᱵᱟᱹᱦᱩᱭ ᱵᱚᱫᱚᱞ ᱟᱠᱟᱫ ᱠᱚᱣᱟ, ᱚᱱᱟ ᱦᱚᱸ ᱵᱟᱭ ᱢᱮᱱᱚᱜᱚᱜ ᱠᱟᱱᱟ᱾ ᱟᱨ ᱤᱧ ᱢᱟ ᱱᱚᱰᱮᱧ ᱧᱮᱞᱮ ᱠᱟᱱᱟ, ᱱᱩᱭ ᱢᱟ ᱴᱨᱟᱠᱴᱚᱨ ᱠᱟᱹᱢᱤ ᱞᱮᱠᱟ ᱦᱚᱸᱧ ᱧᱮᱞᱮ ᱠᱟᱱᱟ, ᱦᱚᱸ ᱪᱮ ᱵᱟᱝᱟ? ᱛᱚ ᱪᱮᱫ ᱞᱮᱠᱟ ᱦᱩᱭ ᱫᱟᱲᱮᱭᱟᱜᱼᱟ ᱱᱟᱦᱟᱜ, ᱛᱚ ᱚᱱᱟ ᱢᱟ ᱱᱟᱦᱟᱜ ᱴᱷᱟᱹᱣᱠᱟᱹ ᱛᱟᱵᱚ ᱩᱱᱟᱹᱜ ᱵᱟᱹᱧ ᱞᱟᱹᱭ ᱫᱟᱲᱮᱭᱟᱯᱮ ᱠᱟᱱᱟ, ᱠᱤᱱᱛᱩ ᱚᱱᱟ ᱟᱹᱛᱩ ᱨᱤᱱᱤᱡ ᱠᱟᱱᱟ ᱦᱟᱸᱜ, ᱡᱟᱦᱟᱸ ᱪᱮ ᱨᱟᱸᱜᱟᱢᱟᱹᱴᱤ ᱟᱹᱛᱩ ᱨᱤᱱᱤᱡ ᱠᱟᱱᱟᱭ᱾ ᱛᱚ ᱴᱷᱤᱠ ᱜᱮᱭᱟ, ᱱᱚᱜᱼᱚ ᱱᱚᱝᱠᱟ ᱦᱚᱸ ᱪᱟᱹᱞᱩ ᱟᱠᱟᱱᱟ ᱫᱩᱱᱤᱭᱟᱹ ᱨᱮ᱾ ᱟᱨ ᱱᱚᱰᱮ ᱱᱤᱱᱟᱹᱜ ᱵᱟᱠᱚ ᱴᱷᱤᱠᱟᱹ ᱫᱟᱲᱮᱭᱟᱜ ᱠᱟᱱᱟ, ᱢᱤᱫᱴᱤᱡ ᱵᱟᱹᱦᱩ ᱠᱩᱲᱤ ᱥᱟᱶ ᱡᱩᱫᱤ ᱟᱢ ᱫᱩᱞᱟᱹᱲ ᱥᱟᱹᱜᱟᱹᱭᱮᱢ ᱛᱚᱯᱚᱞ ᱟᱠᱟᱫᱼᱟ, ᱟᱢ ᱦᱚᱸᱛᱚ ᱵᱟᱹᱦᱩᱣᱟᱱ ᱠᱚᱲᱟ ᱠᱟᱱ ᱜᱮᱭᱟᱢ ᱟᱨ ᱦᱟᱹᱱᱤ ᱦᱚᱸ ᱵᱟᱹᱦᱩ ᱠᱩᱲᱤ ᱠᱟᱱ ᱜᱮᱭᱟᱭ, ᱟᱨ ᱟᱡ ᱡᱟᱶᱟᱭ ᱢᱟ ᱵᱟᱡᱟᱨ ᱨᱮ, ᱟᱨ ᱟᱢ ᱫᱚ ᱯᱩᱨᱟᱹ ᱱᱚᱰᱮ ᱫᱩᱞᱟᱹᱲ ᱨᱮ, ᱦᱮᱸ ᱪᱮ ᱵᱟᱝ? ᱱᱚᱰᱮ ᱦᱟᱸᱜ ᱯᱩᱨᱟᱹ ᱢᱟᱞᱮ ᱢᱟᱞ ᱨᱮ ᱢᱮᱱᱟᱜ ᱵᱤᱱᱟ᱾ ᱦᱟᱹᱱᱤ ᱯᱩᱭᱥᱟᱹᱭ ᱵᱷᱮᱡᱟᱭᱟ, ᱟᱡ ᱡᱟᱶᱟᱭ ᱯᱩᱭᱥᱟᱹᱭ ᱵᱷᱮᱡᱟᱭᱟ, ᱱᱟᱹᱭ ᱯᱩᱨᱟᱹ ᱢᱟᱞᱮ ᱢᱟᱞ, ᱱᱟᱹᱭ ᱥᱟᱶ ᱯᱩᱨᱟᱹ ᱢᱚᱡᱽ ᱢᱚᱥᱛᱤᱭᱟ᱾ ᱚᱱᱠᱟ ᱦᱚᱸ ᱪᱟᱹᱞᱩ ᱟᱠᱟᱱᱟ ᱫᱤᱥᱚᱢ ᱨᱮ᱾ ᱱᱚᱝᱠᱟ ᱟᱹᱰᱤᱜᱟᱱ ᱵᱟᱹᱦᱩ ᱠᱩᱲᱤ ᱢᱮᱱᱟᱜ ᱠᱚᱣᱟ, ᱟᱹᱰᱤᱜᱟᱱ ᱵᱟᱹᱦᱩ ᱠᱩᱲᱤ ᱢᱮᱱᱟᱜ ᱠᱚᱣᱟ, ᱡᱟᱦᱟᱸ ᱪᱮ ᱟᱠᱚᱨᱮᱱ ᱡᱟᱶᱟᱭ ᱠᱚᱫᱚ ᱵᱟᱡᱟᱨ ᱨᱮ ᱦᱮᱱᱟᱜ ᱠᱚᱣᱟ, ᱱᱟᱣᱟ ᱱᱟᱣᱟ ᱵᱟᱯᱞᱟ ᱠᱟᱛᱮ ᱠᱚ ᱵᱟᱹᱜᱤᱭᱟᱠᱚ ᱠᱟᱱᱟ᱾ ᱩᱱᱠᱩ ᱫᱚ ᱟᱨᱦᱚᱸ ᱪᱮᱫ ᱠᱚ ᱪᱤᱠᱟᱹᱭᱮᱫᱼᱟ? ᱟᱨᱦᱚᱸ ᱟᱠᱚᱣᱟᱜ ᱫᱩᱞᱟᱹᱲ ᱥᱟᱹᱜᱟᱹᱭ ᱛᱚᱞ ᱞᱟᱹᱜᱤᱫ, ᱢᱟᱱᱮ ᱦᱚᱲᱢᱚ ᱨᱮ ᱚᱱᱠᱟ ᱥᱟᱨᱥᱟᱜ ᱠᱟᱱᱟ ᱫᱩᱞᱟᱹᱲ, ᱡᱟᱦᱟᱸ ᱪᱮ ᱢᱮᱱᱛᱮ ᱵᱟᱭ ᱜᱟᱱᱚᱜᱼᱟ, ᱞᱟᱹᱭᱛᱮ ᱵᱟᱭ ᱜᱟᱱᱚᱜᱼᱟ᱾ ᱡᱟᱦᱟᱸ ᱪᱮ ᱩᱱᱠᱩ ᱫᱚ ᱟᱨᱦᱚᱸ ᱦᱤᱨᱳ ᱦᱤᱨᱳ ᱠᱚᱲᱟ, ᱡᱟᱦᱟᱸ ᱪᱮ ᱦᱤᱨᱳ ᱦᱤᱨᱳ ᱠᱟᱹᱞᱩ ᱠᱚᱲᱟ ᱥᱟᱶ ᱩᱱᱠᱩ ᱫᱩᱞᱟᱹᱲ ᱥᱟᱹᱜᱟᱹᱭ ᱠᱚ ᱛᱚᱯᱚᱞᱮᱜᱼᱟ᱾ ᱯᱩᱨᱟᱹ ᱢᱚᱱᱳᱨᱚᱧᱡᱚᱱ, ᱯᱩᱨᱟᱹ ᱢᱟᱨᱠᱮᱴ ᱨᱮᱠᱚ ᱧᱟᱯᱟᱢ ᱠᱟᱱᱟ᱾ ᱟᱨ ᱚᱱᱟ ᱥᱟᱶᱛᱮ ᱦᱚᱸ ᱢᱟᱱᱮ ᱟᱹᱰᱤᱜᱟᱱ ᱡᱟᱭᱜᱟ ᱠᱚᱨᱮ ᱦᱚᱸᱠᱚ ᱥᱮᱱᱚᱜ ᱠᱟᱱ ᱜᱮᱭᱟ, ᱠᱤᱱᱛᱩ ᱵᱟᱢ ᱴᱷᱤᱠᱟᱹ ᱫᱟᱲᱮᱭᱟᱠᱚᱣᱟ᱾ ᱱᱤᱛᱚᱜ ᱢᱟ ᱱᱚᱜᱼᱚ ᱱᱚᱝᱠᱟ ᱢᱟᱣᱵᱟᱫᱤ ᱞᱮᱠᱟ ᱛᱚᱞ ᱮᱥᱮᱫ ᱠᱟᱛᱮ ᱦᱚᱸᱠᱚ ᱪᱟᱞᱟᱜ ᱠᱟᱱᱟ, ᱛᱚ ᱱᱤᱡᱮᱨ ᱥᱩᱨ ᱛᱮ ᱯᱟᱨᱚᱢᱚᱜ ᱨᱮᱦᱚᱸ ᱵᱟᱢ ᱴᱷᱤᱠᱟᱹ ᱫᱟᱲᱮᱭᱟᱭᱟ᱾ ᱟᱨ ᱱᱤᱛᱚᱜ ᱡᱟᱦᱟᱸ ᱛᱤᱱᱟᱹᱜ ᱜᱮ ᱵᱟᱡᱟᱨ ᱠᱚᱨᱮ ᱠᱚᱲᱟ ᱠᱚᱠᱚ ᱠᱟᱹᱢᱤ ᱠᱟᱱᱟ, ᱟᱠᱚᱨᱮᱱ ᱵᱟᱹᱦᱩ ᱠᱩᱲᱤ ᱠᱚᱫᱚ ᱢᱟᱱᱮ ᱦᱚᱲᱚ ᱯᱤᱪᱷᱤ ᱥᱠᱩᱴᱤ ᱠᱚ ᱦᱟᱛᱟᱣ ᱟᱠᱚ ᱠᱟᱱᱟ᱾ ᱚᱠᱚᱭ ᱵᱟᱹᱦᱩ ᱠᱩᱲᱤ ᱨᱮᱱ ᱡᱟᱶᱟᱭ ᱫᱚ ᱱᱟᱦᱟᱜ ᱵᱟᱡᱟᱨ ᱨᱮ, ᱟᱨ ᱠᱟᱹᱢᱤ ᱠᱟᱱᱟ ᱠᱚ ᱱᱚᱜᱼᱚ ᱱᱚᱝᱠᱟ ᱨᱮᱸᱜᱮᱡ ᱛᱮᱛᱟᱝ ᱥᱟᱦᱟᱣ ᱠᱟᱛᱮᱫ, ᱥᱤᱛᱩᱝ ᱠᱚᱨᱮ, ᱨᱟᱵᱟᱝ ᱠᱚᱨᱮ, ᱡᱟᱹᱯᱩᱫ ᱠᱚᱨᱮ ᱛᱟᱵᱚ ᱥᱤᱧ ᱧᱤᱫᱟᱹ ᱱᱟᱭᱤᱴ ᱰᱤᱭᱩᱴᱤ ᱦᱚᱸ ᱢᱟᱱᱮ ᱠᱚᱠᱚᱨ ᱞᱮᱠᱟ ᱵᱮᱸᱜᱮᱫ ᱠᱟᱛᱮ ᱠᱚ ᱠᱟᱹᱢᱤ ᱠᱟᱱᱟ᱾ ᱟᱨ ᱡᱟᱦᱟᱸᱭ ᱱᱟᱦᱟᱜ ᱚᱱᱟ ᱡᱟᱭᱜᱟ ᱨᱮ ᱛᱟᱦᱮᱸ ᱠᱟᱱᱟ, ᱡᱟᱦᱟᱸᱭ ᱰᱤᱭᱩᱴᱤ ᱟᱠᱟᱫ, ᱩᱱᱤ ᱮᱱᱟᱝ ᱜᱮ ᱴᱷᱤᱠᱟᱹ ᱠᱟᱜᱼᱟᱭ᱾ ᱟᱨ ᱩᱱᱤ ᱮᱱᱟᱝ ᱜᱮ ᱱᱟᱦᱟᱜ ᱚᱱᱟ ᱫᱚᱭ ᱯᱷᱮᱥ ᱠᱟᱜᱼᱟ ᱱᱟᱦᱟᱜ, ᱩᱱᱤ ᱮᱱᱟᱝ ᱜᱮ ᱱᱟᱦᱟᱜ ᱚᱱᱟ ᱨᱮᱭᱟᱜ ᱫᱩᱠ ᱫᱚ ᱱᱟᱦᱟᱜ ᱮ ᱵᱩᱡᱷᱟᱹᱣ ᱠᱟᱜᱼᱟ᱾ ᱟᱨ ᱱᱚᱛᱮ ᱫᱚ ᱟᱠᱚᱨᱮᱱ ᱵᱟᱹᱦᱩ ᱠᱩᱲᱤ ᱠᱚ ᱛᱟᱵᱚ ᱱᱚᱜᱼᱚ ᱱᱚᱝᱠᱟ ᱟᱹᱛᱩ ᱫᱤᱥᱚᱢ ᱨᱮ ᱯᱩᱨᱟᱹ ᱱᱟᱯᱟᱭ ᱱᱟᱯᱟᱭ ᱦᱮᱨᱮᱞ ᱧᱟᱢ ᱠᱟᱛᱮᱫ ᱠᱚ ᱮᱱᱡᱚᱭ ᱡᱚᱝ ᱠᱟᱱᱟ, ᱯᱩᱨᱟᱹ ᱵᱤᱱᱫᱟᱥ, ᱦᱚᱸ ᱪᱮ ᱵᱟᱝᱟ? ᱛᱚ ᱱᱚᱜᱼᱚ ᱱᱚᱝᱠᱟ ᱜᱚᱴᱟ ᱫᱤᱥᱚᱢ ᱜᱮ ᱦᱩᱭᱩᱜ ᱠᱟᱱᱟ᱾ ᱟᱨ ᱚᱠᱚᱭ ᱢᱮᱛᱟᱭᱟ ᱵᱮᱥ, ᱚᱠᱚᱭ ᱢᱮᱛᱟᱭᱟ ᱠᱷᱟᱨᱟᱯ, ᱱᱚᱰᱮ ᱠᱷᱚᱱ ᱟᱯᱮ ᱜᱮ ᱵᱤᱪᱟᱹᱨ ᱯᱮ ᱛᱟᱵᱚ, ᱴᱷᱤᱠ ᱜᱮᱭᱟ? ᱟᱨ ᱱᱚᱰᱮ ᱠᱷᱚᱱ ᱱᱤᱡᱮ ᱛᱮᱜᱮ ᱴᱷᱤᱠᱟᱹ ᱯᱮ, ᱡᱟᱦᱟᱸᱭ ᱠᱷᱚᱱᱟᱜ ᱵᱷᱤᱰᱤᱭᱳ ᱯᱮ ᱧᱮᱞᱮᱜᱼᱟ, ᱚᱠᱚᱭ ᱠᱚᱨᱮᱱ ᱢᱟᱱᱮ ᱡᱟᱶᱟᱭ ᱠᱚ ᱛᱟᱵᱚ ᱵᱟᱨᱦᱮ ᱠᱚᱨᱮ ᱢᱮᱱᱟᱜ ᱠᱚᱣᱟ ᱟᱨ ᱚᱠᱚᱭ ᱠᱚᱨᱮᱱ ᱵᱟᱹᱦᱩ ᱠᱚ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩ ᱠᱚᱦᱚᱸ ᱱᱚᱝᱠᱟ ᱜᱮ ᱠᱟᱹᱡ ᱟᱞᱟᱨᱴᱢᱮᱱᱴ ᱮᱢᱟ ᱠᱚᱢᱟ, ᱡᱟᱦᱟᱸ ᱪᱮ ᱱᱟᱦᱟᱜ ᱱᱚᱝᱠᱟ ᱡᱩᱫᱤ ᱦᱤᱡᱩᱜ ᱫᱤᱱ ᱨᱮᱯᱮ ᱠᱟᱹᱢᱤᱭᱟ, ᱮᱱᱠᱷᱟᱱ ᱫᱚ ᱯᱩᱨᱟᱹ ᱰᱟᱢᱟᱰᱳᱞ ᱨᱮᱯᱮ ᱛᱟᱦᱮᱱᱟ, ᱡᱟᱦᱟᱸ ᱪᱮ ᱟᱭᱳᱼᱵᱟᱵᱟ ᱚᱲᱟᱜ ᱨᱮᱦᱚᱸ ᱵᱟᱠᱚ ᱥᱩᱨ ᱦᱚᱪᱚ ᱟᱯᱮᱭᱟ, ᱡᱟᱦᱟᱸ ᱪᱮ ᱡᱟᱶᱟᱭ ᱦᱚᱸ ᱵᱟᱭ ᱮᱠᱥᱮᱯᱴ ᱢᱮᱭᱟ᱾ ᱡᱩᱫᱤ ᱢᱤᱫ ᱫᱷᱟᱣᱮᱢ ᱥᱟᱵ ᱦᱚᱪᱚᱭᱮᱱᱟ ᱱᱚᱝᱠᱟᱱᱟᱜ ᱠᱩᱢᱵᱽᱲᱩ ᱨᱮ, ᱮᱱᱠᱷᱟᱱ ᱫᱚ ᱱᱟᱦᱟᱜ ᱡᱟᱶᱟᱭ ᱢᱮᱛᱟᱭᱟ, "ᱤᱧ ᱫᱚ ᱵᱟᱹᱧ ᱫᱚᱦᱚᱭᱮᱭᱟ ᱩᱱᱤ ᱫᱚ, ᱥᱟᱞᱟ ᱵᱟᱹᱦᱩ ᱫᱩᱱᱤᱭᱟᱹ ᱨᱮ ᱵᱟᱠᱚ ᱧᱟᱢᱚᱜᱼᱟ, ᱦᱟᱡᱟᱨ ᱜᱚᱴᱟᱝ ᱵᱟᱹᱦᱩ ᱠᱚ ᱧᱟᱢᱚᱜᱼᱟ", ᱦᱮᱸ ᱪᱮ ᱵᱟᱝ? ᱟᱨ ᱩᱱᱤ ᱜᱤᱫᱽᱨᱟᱹ ᱛᱟᱭ ᱡᱟᱦᱟᱸ ᱱᱟᱦᱟᱜ ᱢᱮᱱᱟᱭ, ᱩᱱᱤ ᱫᱚ ᱱᱟᱦᱟᱜ ᱤᱧ ᱜᱤᱧ ᱟᱹᱥᱩᱞᱮᱭᱟ ᱢᱮᱱᱛᱮ ᱩᱱᱤ ᱠᱟᱛᱷᱟ ᱚᱱᱠᱟ ᱜᱮ ᱴᱷᱟᱹᱣᱠᱟᱹᱭᱟᱭ᱾ ᱟᱨ ᱯᱨᱟᱭ ᱚᱱᱠᱟ ᱜᱮ ᱱᱟᱦᱟᱜ ᱱᱚᱣᱟ ᱫᱩᱱᱤᱭᱟᱹ ᱨᱮ ᱦᱩᱭᱩᱜ ᱠᱟᱱᱟ, ᱛᱟᱵᱚ ᱫᱤᱥᱚᱢ ᱨᱮ ᱦᱩᱭᱩᱜ ᱠᱟᱱᱟ᱾ ᱡᱩᱫᱤ ᱵᱟᱨᱭᱟ ᱯᱮᱭᱟ ᱜᱤᱫᱽᱨᱟᱹ ᱵᱟᱹᱜᱤ ᱠᱟᱛᱮ ᱩᱱᱤ ᱡᱟᱶᱟᱭ ᱩᱪᱟᱹᱲᱚᱜᱼᱟᱭ, ᱮᱱᱛᱮ ᱨᱮᱦᱚᱸ ᱜᱮ ᱠᱚᱲᱟ ᱫᱚ ᱫᱚᱦᱚ ᱫᱚ ᱵᱟᱭ ᱨᱮᱵᱮᱱᱟ᱾ ᱪᱮᱫᱟᱜ ᱥᱮ ᱩᱱᱤ ᱢᱟᱠᱚ ᱛᱚᱞ ᱟᱠᱟᱫᱮᱭᱟ, ᱩᱱᱤ ᱢᱟ ᱯᱩᱨᱟᱹ ᱠᱚ ᱵᱷᱟᱭᱨᱟᱞ ᱟᱠᱟᱫᱮᱭᱟ ᱵᱷᱤᱰᱤᱭᱳ ᱨᱮ, ᱯᱩᱨᱟᱹ ᱫᱤᱥᱚᱢ ᱦᱚᱲ ᱠᱚ ᱥᱚᱫᱚᱨ ᱟᱠᱟᱫᱮᱭᱟ᱾ ᱛᱚ ᱩᱱᱤ ᱫᱚ ᱵᱟᱭ ᱨᱮᱵᱮᱱ ᱜᱮᱭᱟ ᱫᱚᱦᱚ ᱫᱚ, ᱪᱮᱫᱟᱜ ᱥᱮ ᱩᱱᱤ ᱫᱚ ᱞᱟᱡᱟᱣ ᱥᱚᱨᱚᱢ ᱟᱹᱰᱤᱜᱟᱱ ᱢᱟᱹᱱ ᱤᱡᱽᱡᱚᱛ ᱛᱟᱭ ᱪᱟᱵᱟ ᱟᱠᱟᱱᱟ᱾ ᱵᱩᱡᱷᱟᱹᱣ ᱠᱮᱜᱼᱟ ᱯᱮ? ᱛᱚ ᱱᱚᱜᱼᱚ ᱱᱚᱝᱠᱟ ᱜᱤᱫᱽᱨᱟᱹ ᱟᱹᱥᱩᱞ ᱫᱚᱭ ᱨᱮᱵᱮᱱ ᱜᱮᱭᱟ, ᱡᱟᱦᱟᱸ ᱪᱮ ᱜᱤᱫᱽᱨᱟᱹ ᱛᱤᱱᱟᱹᱜ ᱱᱟᱦᱟᱜ ᱠᱚ ᱡᱚᱢᱟ ᱚᱱᱟ ᱦᱤᱥᱟᱹᱵ ᱟᱡ ᱮᱨᱮᱧᱡᱽᱢᱮᱱᱴ ᱮ ᱪᱮᱥᱴᱟᱭᱟ, ᱟᱨ ᱵᱟᱠᱷᱟᱱ ᱫᱚ ᱞᱟᱥᱴ ᱨᱮ ᱪᱷᱩᱴᱠᱤ ᱢᱤᱫᱴᱟᱝ ᱮ ᱧᱟᱢᱮᱭᱟ, ᱚᱱᱟ ᱦᱚᱸ ᱯᱩᱨᱟᱹ ᱱᱟᱯᱟᱭ ᱫᱷᱟᱨᱟ ᱮ ᱧᱟᱢᱮᱭᱟ, ᱟᱨ ᱵᱟᱠᱷᱟᱱ ᱫᱚ ᱯᱩᱨᱟᱹ ᱵᱷᱮᱡᱟᱞ ᱫᱷᱟᱨᱟ ᱦᱚᱸ, ᱴᱷᱤᱠ ᱜᱮᱭᱟ? ᱛᱚ ᱱᱚᱜᱼᱚ ᱱᱚᱝᱠᱟ ᱮᱱᱛᱮ ᱨᱮᱦᱚᱸ ᱜᱮ ᱩᱱᱤ ᱫᱚᱦᱚ ᱨᱩᱣᱟᱹᱲ ᱫᱚ ᱦᱟᱸᱜ ᱵᱟᱭ ᱨᱮᱵᱮᱱᱟ᱾ ᱟᱨ ᱫᱚᱦᱚ ᱨᱩᱣᱟᱹᱲ ᱠᱚ ᱨᱮᱵᱮᱱᱟ ᱢᱤᱢᱤᱫᱴᱟᱝ ᱦᱚᱲ, ᱟᱹᱰᱤ ᱠᱚᱢ ᱢᱮᱱᱟᱜ ᱠᱚᱣᱟ ᱚᱱᱠᱟᱱ ᱠᱚ, ᱡᱟᱦᱟᱸ ᱪᱮ ᱱᱟᱦᱟᱜ ᱢᱩᱪᱟᱹᱫ ᱵᱮᱲᱟ ᱨᱮ ᱡᱟᱦᱟᱸ ᱛᱤᱱᱟᱹᱜ ᱜᱟᱹᱞᱛᱤ ᱠᱟᱜ ᱨᱮᱦᱚᱸ, ᱡᱟᱦᱟᱸ ᱛᱤᱱᱟᱹᱜ ᱢᱟᱨᱟᱝᱟᱜ ᱜᱮ ᱜᱟᱹᱞᱛᱤ ᱠᱟᱜ ᱨᱮᱦᱚᱸ, ᱢᱩᱪᱟᱹᱫ ᱵᱮᱲᱟ ᱨᱮ ᱫᱚᱦᱚᱭ ᱨᱮᱵᱮᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱦᱚᱸ ᱟᱹᱰᱤ ᱨᱚᱠᱚᱢ ᱦᱚᱲ ᱢᱮᱱᱟᱜ ᱠᱚᱣᱟ ᱛᱟᱵᱚ, ᱴᱷᱤᱠ ᱜᱮᱭᱟ? ᱛᱚ ᱱᱚᱜᱼᱚ ᱱᱚᱝᱠᱟ ᱱᱟᱦᱟᱜ ᱠᱟᱹᱢᱤ ᱠᱟᱱ ᱠᱷᱟᱹᱛᱤᱨ ᱛᱮᱠᱚ ᱱᱚᱜᱼᱚ ᱱᱚᱝᱠᱟ ᱫᱚᱱᱰᱚ ᱠᱚ ᱧᱟᱢᱮᱜᱼᱟ᱾ ᱟᱨ ᱢᱟᱹᱡᱷᱤ ᱢᱚᱬᱮ ᱦᱚᱲ ᱦᱤᱥᱟᱹᱵ ᱛᱮ ᱱᱟᱦᱟᱜ ᱛᱤᱱᱟᱹᱜ ᱫᱚᱱᱰᱚ ᱱᱟᱦᱟᱜ ᱩᱱᱤ ᱠᱚᱲᱟᱭ ᱧᱟᱢ ᱠᱟᱜᱼᱟ, ᱟᱨ ᱪᱮᱫ ᱞᱮᱠᱟ ᱱᱟᱦᱟᱜ ᱠᱚ ᱰᱟᱸᱰᱚᱢ ᱠᱟᱭᱟ, ᱪᱮᱫ ᱞᱮᱠᱟ ᱱᱟᱦᱟᱜ ᱟᱪᱟ ᱯᱟᱪᱟ ᱠᱚ ᱠᱚᱭ ᱠᱟᱭᱟ, ᱦᱟᱹᱢᱵᱩᱲ ᱡᱟᱝ ᱠᱚ ᱪᱮᱫ ᱞᱮᱠᱟ ᱠᱚ ᱠᱚᱭ ᱠᱟᱭᱟ, ᱚᱱᱟ ᱢᱟ ᱱᱟᱦᱟᱜ ᱟᱠᱚ ᱟᱹᱛᱩ ᱨᱮᱱ ᱠᱚ ᱵᱟᱲᱟᱭᱟ᱾ ᱛᱚ ᱚᱱᱟ ᱵᱷᱤᱰᱤᱭᱳ ᱫᱚ ᱱᱟᱦᱟᱜ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱯᱮ ᱠᱟᱱᱟ ᱛᱟᱵᱚ, ᱴᱷᱤᱠ ᱜᱮᱭᱟ? ᱛᱚ ᱱᱚᱜᱼᱚ ᱱᱚᱝᱠᱟ ᱫᱤᱥᱚᱢ ᱨᱮ ᱦᱩᱭᱩᱜ ᱠᱟᱱᱟ, ᱟᱨ ᱱᱚᱜᱼᱚ ᱱᱚᱝᱠᱟ ᱡᱚᱵᱚᱨᱡᱚᱥᱛ ᱫᱩᱞᱟᱹᱲ ᱛᱚᱯᱚᱞ ᱛᱟᱦᱮᱱ ᱠᱟᱱᱟ, ᱵᱩᱡᱷᱟᱹᱣ ᱠᱮᱜᱼᱟ ᱯᱮ? ᱟᱨ ᱱᱚᱝᱠᱟ ᱫᱩᱞᱟᱹᱲ ᱫᱚ ᱫᱩᱞᱟᱹᱲ ᱯᱮ ᱛᱟᱵᱚ, ᱡᱩᱫᱤ ᱡᱟᱦᱟᱸᱭ ᱠᱚ ᱫᱩᱞᱟᱹᱲ ᱵᱟᱯᱮ ᱜᱟᱱᱮᱜᱼᱟ, ᱮᱱᱠᱷᱟᱱ ᱫᱚ ᱠᱟᱹᱡ ᱪᱮᱫᱚᱜ ᱢᱟ, ᱦᱚᱸ ᱪᱮ ᱵᱟᱝ? ᱟᱨ ᱫᱩᱞᱟᱹᱲᱮᱜᱼᱟ ᱯᱮ ᱡᱚᱠᱷᱚᱱ ᱟᱯᱮ, ᱪᱮᱫᱟᱜ ᱯᱮ ᱫᱷᱚᱨᱟᱣ ᱦᱚᱪᱚᱜᱼᱟ ᱠᱩᱢᱵᱽᱲᱩ? ᱟᱨ ᱚᱱᱠᱟ ᱫᱩᱞᱟᱹᱲ ᱯᱮ ᱡᱟᱦᱟᱸ ᱪᱮ ᱟᱞᱚᱯᱮ ᱫᱷᱚᱨᱟᱣ ᱦᱚᱪᱚᱜᱼᱟ᱾ ᱟᱨ ᱟᱯᱮ ᱡᱩᱫᱤ ᱯᱮ ᱟᱥᱟᱭᱮᱫ ᱜᱮᱭᱟ ᱱᱚᱝᱠᱟ ᱜᱤᱧ ᱫᱩᱞᱟᱹᱲᱟ, ᱱᱚᱝᱠᱟ ᱜᱤᱧ ᱠᱟᱹᱢᱤᱭᱟ, ᱮᱱᱠᱷᱟᱱ ᱫᱚ ᱢᱤᱫ ᱫᱤᱱ ᱵᱟᱝ ᱢᱤᱫ ᱫᱤᱱ ᱯᱮ ᱥᱚᱫᱚᱨᱚᱜ ᱜᱮᱭᱟ᱾ ᱛᱚ ᱚᱱᱟ ᱢᱮᱱᱛᱮ ᱟᱞᱚᱯᱮ ᱵᱷᱟᱹᱵᱤᱭᱟ ᱤᱧ ᱫᱚ ᱦᱩᱯᱩᱡ ᱦᱩᱯᱩᱡ ᱤᱧ ᱠᱟᱹᱢᱤᱭᱟ, ᱤᱧ ᱫᱚ ᱢᱟᱱᱮ ᱵᱟᱹᱧ ᱫᱷᱚᱨᱟᱣ ᱦᱚᱪᱚᱜᱼᱟ, ᱤᱧ ᱫᱚ ᱵᱟᱹᱧ ᱵᱷᱟᱭᱨᱟᱞᱚᱜᱼᱟ, ᱤᱧ ᱫᱚ ᱵᱟᱠᱚ ᱥᱟᱵ ᱫᱟᱲᱮᱭᱟᱹᱧᱟ, ᱚᱱᱠᱟ ᱫᱚ ᱟᱞᱚᱯᱮ ᱵᱷᱟᱹᱵᱤᱭᱟ᱾ ᱱᱚᱝᱠᱟᱱᱟᱜ ᱫᱚ ᱮᱠᱟᱞ ᱜᱮ ᱵᱟᱭ ᱡᱩᱛᱟᱹᱜᱼᱟ᱾ ᱟᱨ ᱱᱚᱣᱟ ᱡᱤᱱᱤᱥᱴᱟ ᱮᱠᱟᱞ ᱜᱮ ᱟᱞᱚᱯᱮ ᱠᱚᱨᱟᱣᱟ ᱢᱮᱱᱛᱮ ᱤᱧ ᱫᱚᱧ ᱟᱥᱟᱜ ᱠᱟᱱᱟ᱾ ᱛᱚ ᱴᱷᱤᱠ ᱜᱮᱭᱟ, ᱱᱚᱝᱠᱟ ᱜᱮ ᱛᱟᱵᱚ ᱟᱯᱮ ᱠᱚ ᱞᱟᱹᱜᱤᱫ ᱛᱮᱦᱮᱧᱟᱜ ᱵᱷᱤᱰᱤᱭᱳ ᱫᱚ ᱱᱚᱣᱟ ᱛᱟᱦᱮᱸ ᱠᱟᱱᱟ ᱛᱟᱦᱮᱸᱫ, ᱡᱟᱦᱟᱸ ᱪᱮ ᱟᱯᱮ ᱠᱚ ᱥᱟᱶ ᱨᱚᱯᱚᱲ ᱥᱟᱱᱟ ᱠᱤᱫᱤᱧᱟ ᱟᱨ ᱟᱯᱮ ᱠᱚ ᱱᱚᱣᱟᱧ ᱥᱮᱭᱟᱨ ᱧᱚᱜᱟᱫ ᱯᱮᱭᱟ᱾ ᱟᱨ ᱤᱧ ᱯᱟᱥᱴᱟ ᱥᱮᱫ ᱠᱷᱚᱱ, ᱤᱧᱟᱹᱜ ᱢᱚᱪᱟ ᱯᱟᱥᱴᱟ ᱥᱮᱫ ᱠᱷᱚᱱ ᱠᱟᱛᱷᱟ ᱱᱚᱜᱼᱚ ᱱᱚᱣᱟ ᱯᱮ ᱟᱸᱡᱚᱢ ᱠᱮᱜᱼᱟ ᱛᱟᱵᱚ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱮᱦᱮᱧᱟᱜ ᱵᱷᱤᱰᱤᱭᱳ ᱨᱮ, ᱞᱟᱭᱤᱠ ᱢᱟᱫᱽᱫᱷᱚᱢ ᱛᱮᱯᱮ ᱞᱟᱹᱭᱟ᱾ ᱟᱨ ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, like, comment, share and subscribe ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱟᱨ ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱜ ᱯᱮ, ᱟᱯᱮ ᱠᱚ ᱞᱟᱹᱜᱤᱫ ᱱᱟᱯᱟᱭ ᱱᱟᱯᱟᱭ ᱵᱷᱤᱰᱤᱭᱳ ᱟᱹᱜᱩ ᱛᱮᱞᱤᱧ ᱥᱮᱴᱮᱨᱚᱜᱼᱟ᱾ ᱛᱚ ᱴᱷᱤᱠ ᱜᱮᱭᱟ ᱜᱟᱛᱮ ᱠᱚ, ᱛᱮᱦᱮᱧ ᱫᱚ ᱱᱟᱦᱟᱜ ᱡᱟᱹᱥᱛᱤ ᱵᱟᱝ ᱢᱮᱱ ᱠᱟᱛᱮ ᱱᱚᱰᱮ ᱜᱮ ᱱᱟᱦᱟᱜ ᱤᱧ ᱢᱩᱪᱟᱹᱫ ᱫᱚᱦᱚᱭᱟ ᱛᱟᱵᱚ᱾ ᱛᱚ ᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ, ᱧᱟᱯᱟᱢ ᱟᱵᱚ ᱫᱚᱥᱟᱨ ᱵᱞᱚᱜ ᱨᱮ᱾